ᱡᱚᱦᱟᱨ ᱜᱮ᱾ ᱟᱫᱚ ᱛᱮᱦᱮᱧ ᱡᱟᱦᱟᱸ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱪᱮᱱᱮᱞ ᱡᱟᱦᱟᱸᱭ ᱠᱚᱯᱮ ᱧᱮᱞᱮᱫ ᱛᱟᱵᱚᱱᱟ, ᱟᱸᱡᱚᱢᱮᱫ ᱛᱟᱵᱚᱱᱟ ᱯᱮ, ᱥᱟᱱᱟᱢ ᱠᱚ ᱥᱟᱺᱜᱤᱧ ᱠᱷᱚᱱ ᱜᱮ ᱡᱚᱦᱟᱨ᱾ ᱟᱪᱪᱷᱟ, ᱢᱟ ᱜᱩᱨᱩ ᱵᱟᱵᱟ ᱡᱚᱦᱟᱨ᱾ ᱦᱮᱸ, ᱢᱟ ᱡᱚᱦᱟᱨ ᱜᱮ᱾ ᱟᱫᱚ ᱛᱮᱦᱮᱧᱟᱜ ᱜᱟᱞᱢᱟᱨᱟᱣ ᱛᱮᱱᱟᱜ ᱛᱟᱵᱚ ᱫᱚ ᱱᱚᱣᱟ, ᱞᱟᱹᱭᱟᱠᱚ ᱡᱮ ᱯᱟᱴᱟᱵᱤᱸᱫᱷᱟᱹ ᱯᱚᱨᱚᱵᱽ ᱫᱚ ᱠᱷᱮᱨᱣᱟᱞ ᱠᱚᱣᱟᱜ ᱜᱚᱨᱚᱵᱽ᱾ ᱟᱫᱚ ᱱᱟᱦᱟᱜ ᱛᱟᱦᱞᱮ ᱱᱚᱣᱟ ᱠᱟᱛᱷᱟ ᱫᱚ ᱪᱮᱫ ᱞᱮᱠᱟᱨᱮ ᱦᱮᱡ ᱥᱮᱴᱮᱨ ᱟᱠᱟᱱᱟ ᱟᱵᱚ ᱛᱟᱞᱟᱨᱮ ᱛᱮᱦᱮᱧ? ᱦᱮᱸ, ᱠᱟᱛᱷᱟ ᱫᱚ ᱴᱷᱤᱠ ᱫᱚ ᱴᱷᱤᱠ ᱜᱮᱭᱟ᱾ ᱟᱫᱚ ᱠᱷᱮᱨᱣᱟᱞ ᱠᱟᱛᱷᱟ ᱨᱮᱱᱟᱜ ᱢᱟᱱᱮ ᱪᱮᱫ, ᱜᱚᱨᱚᱵᱽ ᱠᱟᱛᱷᱟ ᱨᱮᱱᱟᱜ ᱢᱟᱱᱮ ᱪᱮᱫ, ᱛᱚᱵᱮ ᱛᱚ ᱱᱟᱦᱟᱜ ᱚᱱᱟ ᱨᱮᱱᱟᱜ ᱤᱭᱟᱹ ᱞᱟᱝ ᱥᱚᱜ ᱥᱮᱴᱮᱡ ᱫᱟᱲᱮᱭᱟᱜᱼᱟ ᱥᱮ? ᱦᱳᱭ, ᱦᱳᱭ, ᱦᱳᱭ᱾ ᱟᱫᱚ ᱮᱱᱟᱝ ᱡᱟᱦᱟᱸ ᱞᱮᱠᱟ ᱠᱷᱮᱨᱣᱟᱞ ᱵᱚᱱ ᱞᱟᱹᱭᱚᱜ ᱠᱟᱱ ᱛᱟᱦᱮᱸᱫ ᱡᱮ ᱟᱭᱳ ᱵᱟᱵᱟ ᱵᱤᱱ ᱡᱟᱱᱟᱢ ᱠᱤᱫᱤᱧ, ᱟᱭᱳ ᱵᱟᱵᱟ ᱵᱤᱱ ᱦᱟᱨᱟ ᱠᱤᱫᱤᱧ, ᱡᱟᱹᱛᱤ ᱫᱚ ᱵᱟᱵᱟ ᱵᱟᱵᱤᱱ ᱮᱢᱟᱞᱤᱧ᱾ ᱟᱪᱪᱷᱟ, ᱟᱪᱪᱷᱟ, ᱟᱪᱪᱷᱟ᱾ ᱟᱛᱱᱟᱜ ᱥᱟᱠᱟᱢ ᱨᱮ ᱦᱚᱵᱚᱨ ᱠᱟᱛᱮ, ᱡᱟᱹᱛᱤ ᱛᱤᱨᱭᱳ ᱥᱟᱵ ᱠᱟᱛᱮ, ᱡᱟᱹᱛᱤ ᱵᱟᱹᱵᱩᱧ ᱮᱢᱟᱫ ᱢᱮᱭᱟ, ᱡᱟᱹᱛᱤ ᱛᱟᱢ ᱫᱚ ᱡᱟᱹᱛᱤ ᱠᱷᱮᱨᱣᱟᱞ᱾ ᱟᱪᱪᱷᱟ, ᱟᱪᱪᱷᱟ, ᱟᱪᱪᱷᱟ᱾ ᱟᱫᱚ ᱩᱱ ᱡᱟᱦᱟᱸ ᱠᱷᱮᱨᱣᱟᱲ ᱵᱚᱱ ᱛᱟᱦᱮᱸ ᱠᱟᱱᱟ, ᱮᱠᱷᱮᱱ ᱥᱟᱱᱛᱟᱲ ᱫᱚ ᱵᱟᱝᱟ᱾ ᱟᱪᱪᱷᱟ᱾ ᱚᱱᱟ ᱫᱚ ᱢᱟᱦᱞᱮ ᱛᱟᱢ, ᱢᱩᱰᱟᱹ ᱛᱟᱢ, ᱞᱟᱲᱠᱟ ᱛᱟᱢ, ᱠᱷᱟᱲᱭᱟ ᱛᱟᱢ, ᱦᱳ ᱛᱟᱢ, ᱵᱷᱩᱢᱤᱡᱽ ᱛᱟᱢ, ᱱᱩᱠᱩ ᱡᱷᱚᱛᱚ ᱜᱮ ᱢᱤᱫ ᱜᱷᱟᱨᱚᱸᱡᱽ ᱨᱮᱜᱮ ᱵᱚᱱ ᱛᱟᱦᱮᱸ ᱠᱟᱱᱟ᱾ ᱟᱪᱪᱷᱟ, ᱟᱪᱪᱷᱟ, ᱟᱪᱪᱷᱟ᱾ ᱟᱫᱚ ᱱᱤᱛᱚᱜ ᱫᱚ ᱚᱱᱟ ᱟᱭᱰᱤᱭᱟ, ᱚᱱᱟ ᱪᱤᱱᱛᱟᱹ ᱫᱚ ᱵᱷᱮᱜᱟᱨ ᱟᱠᱟᱱᱟ᱾ ᱟᱹᱰᱤ ᱥᱟᱺᱜᱤᱧ ᱠᱷᱚᱱ ᱵᱚᱱ ᱥᱟᱺᱜᱤᱧ ᱤᱫᱤᱭᱮᱱᱟ, ᱥᱟᱦᱟ ᱠᱷᱚᱱ ᱵᱚᱱ ᱥᱟᱦᱟ ᱤᱫᱤᱭᱮᱱᱟ, ᱵᱷᱮᱜᱟᱨ ᱠᱷᱚᱱ ᱵᱚᱱ ᱵᱷᱮᱜᱟᱨ ᱤᱫᱤᱭᱮᱱᱟ᱾ ᱱᱤᱛᱚᱜ ᱯᱟᱴᱟᱵᱤᱸᱫᱷᱟᱹ ᱨᱮᱫᱚ ᱡᱟᱦᱟᱸ ᱵᱚᱱ ᱞᱟᱹᱭᱫᱟ ᱠᱷᱮᱨᱣᱟᱞ ᱠᱚᱣᱟᱜ ᱜᱚᱨᱚᱵᱽ, ᱚᱱᱟ ᱫᱚ ᱮᱠᱷᱮᱱ ᱥᱟᱱᱛᱟᱲ ᱠᱚᱣᱟᱜ ᱜᱚᱨᱚᱵᱽ ᱠᱟᱱᱟ᱾ ᱚ, ᱥᱟᱱᱛᱟᱲ ᱠᱚᱣᱟᱜ᱾ ᱮᱠᱷᱮᱱ ᱥᱟᱱᱛᱟᱲ ᱠᱚ ᱦᱤᱡᱩᱜ ᱠᱟᱱᱛᱮ ᱱᱚᱰᱮ ᱵᱚᱱ ᱜᱚᱨᱚᱵᱽ ᱮᱫᱟ᱾ ᱟᱪᱪᱷᱟ, ᱟᱪᱪᱷᱟ᱾ ᱟᱫᱚ ᱱᱚᱣᱟ ᱥᱤᱞᱫᱟᱹ ᱫᱤᱥᱚᱢ ᱯᱟᱴᱟᱵᱤᱸᱫᱷᱟᱹ, ᱱᱚᱰᱮ ᱡᱟᱦᱟᱸ ᱯᱚᱨᱚᱵᱽ ᱦᱩᱭᱩᱜ ᱠᱟᱱᱟ, ᱱᱚᱰᱮᱱᱟᱜ ᱡᱟᱦᱟᱸ ᱞᱮᱠᱟ ᱦᱚᱨ ᱡᱳᱜᱟᱡᱳᱜᱽ ᱥᱮ ᱡᱟᱦᱟᱸ ᱞᱮᱠᱟ ᱱᱚᱰᱮᱱᱟᱜ ᱞᱟᱹᱭ ᱞᱟᱠᱪᱟᱨ, ᱠᱟᱞᱪᱟᱨ, ᱦᱮᱸ᱾ ᱟᱫᱚ ᱡᱩᱫᱤᱭᱳ ᱱᱚᱣᱟ ᱨᱮᱱᱟᱜ ᱚᱱᱮ ᱟᱯ ᱰᱟᱣᱩᱱ ᱧᱮᱞ ᱟᱠᱟᱱᱟ, ᱚᱠᱟ ᱥᱚᱢᱚᱭ ᱫᱚ ᱮᱱᱮᱡ ᱥᱮᱨᱮᱧ ᱵᱷᱟᱜᱮ ᱦᱩᱭᱩᱜ ᱠᱟᱱᱟ, ᱚᱠᱟ ᱥᱚᱢᱚᱭ ᱫᱚ ᱵᱟᱝ ᱦᱩᱭᱩᱜ ᱠᱟᱱᱟ, ᱚᱱᱟ ᱫᱚ ᱦᱩᱭ ᱫᱟᱲᱮᱭᱟᱜ ᱜᱮᱭᱟ᱾ ᱛᱚ ᱮᱱ ᱨᱮᱦᱚᱸ ᱱᱚᱰᱮᱱᱟᱜ ᱵᱟᱝ ᱫᱚ ᱵᱚᱸᱜᱟ ᱵᱩᱨᱩᱣᱟᱜ ᱟᱠᱚᱨᱥᱚᱱ ᱫᱟᱲᱮ, ᱵᱟᱝ ᱫᱚ ᱱᱚᱰᱮᱱ ᱦᱚᱲᱟᱜ ᱡᱟᱦᱟᱱᱟᱜ ᱜᱮ ᱮᱢ ᱨᱮᱱᱟᱜ ᱢᱤᱫᱴᱟᱝ ᱢᱮᱱᱟᱜᱼᱟ, ᱥᱮ ᱦᱚᱨ ᱡᱳᱜᱟᱡᱳᱜᱽ, ᱡᱟᱦᱟᱸ ᱞᱮᱠᱟ ᱛᱮᱜᱮ ᱚᱱᱛᱮ ᱩᱲᱤᱥᱥᱟ, ᱚᱱᱛᱮ ᱡᱷᱟᱲᱠᱷᱚᱸᱰ, ᱦᱟᱱᱛᱮ ᱵᱤᱦᱟᱨ, ᱦᱟᱱᱛᱮ ᱩᱛᱛᱚᱨ ᱵᱚᱝᱜᱚ, ᱢᱮᱱᱫᱚ ᱜᱚᱴᱟ ᱠᱷᱚᱱ ᱜᱮ ᱦᱚᱲ ᱫᱚᱢᱮ ᱠᱚ ᱦᱤᱡᱩᱜ ᱠᱟᱱᱟ ᱥᱟᱜᱟᱞ ᱥᱟᱜᱟᱞ᱾ ᱟᱪᱪᱷᱟ, ᱟᱪᱪᱷᱟ᱾ ᱟᱫᱚ ᱚᱱᱮ ᱚᱱᱟ ᱜᱮᱠᱚ ᱞᱟᱹᱭᱫᱟ ᱯᱟᱴᱟᱵᱤᱸᱫᱷᱟᱹ ᱯᱚᱨᱚᱵᱽ ᱠᱷᱮᱨᱣᱟᱞ ᱠᱚᱣᱟᱜ ᱜᱚᱨᱚᱵᱽ᱾ ᱢᱟᱱᱮ, ᱟᱪᱪᱷᱟ, ᱡᱷᱚᱛᱚ ᱦᱚᱲ ᱱᱚᱰᱮ ᱫᱚᱵᱚᱱ ᱧᱟᱯᱟᱢ ᱠᱟᱱᱟ ᱵᱚᱱ, ᱧᱮᱯᱮᱞ ᱠᱟᱱᱟ ᱵᱚᱱ᱾ ᱟᱨ ᱟᱵᱚᱣᱟᱜ ᱱᱚᱰᱮ ᱮᱱᱮᱡ ᱥᱮᱨᱮᱧ, ᱡᱮᱢᱚᱱ ᱩᱲᱤᱥᱥᱟ ᱠᱷᱚᱱ ᱠᱚ ᱦᱤᱡᱩᱜ ᱠᱟᱱᱟ, ᱩᱱᱠᱩ ᱮᱱᱮᱡ ᱥᱮᱨᱮᱧ ᱠᱚ ᱟᱹᱜᱩ ᱛᱚᱨᱟᱭᱮᱫᱟ᱾ ᱰᱩᱢᱠᱟᱹ ᱠᱷᱚᱱ ᱠᱚ ᱦᱤᱡᱩᱜ ᱠᱟᱱᱟ, ᱩᱱᱠᱩ ᱮᱱᱮᱡ ᱥᱮᱨᱮᱧ ᱠᱚ ᱟᱹᱜᱩ ᱫᱟᱨᱟᱭᱮᱫᱟ᱾ ᱟᱨ ᱱᱚᱰᱮᱱᱟᱜ ᱢᱮᱱᱟᱜᱼᱟ ᱫᱟᱸᱥᱟᱭ ᱛᱟᱢ, ᱠᱟᱨᱟᱢ ᱛᱟᱢ, ᱥᱟᱲᱯᱟ ᱛᱟᱢ, ᱯᱚᱨᱚᱵᱽ ᱮᱱᱮᱡ ᱢᱟ ᱢᱮᱱᱟᱜ ᱜᱮᱭᱟ᱾ ᱛᱟᱦᱞᱮ ᱱᱚᱜᱼᱚᱭ ᱡᱮ ᱦᱤᱱᱟᱹ ᱱᱤᱭᱟᱹ ᱮᱱᱮᱡ ᱥᱮᱨᱮᱧ ᱥᱟᱶᱛᱮ ᱦᱤᱱᱟᱹ ᱱᱤᱭᱟᱹ ᱡᱟᱦᱟᱸ ᱟᱵᱚᱣᱟᱜ ᱴᱨᱮᱰᱤᱥᱚᱱᱟᱞ ᱢᱟᱱᱮ ᱥᱟᱯᱟᱵ ᱠᱚ, ᱚᱸᱰᱮ ᱟᱜᱼᱥᱟᱨ ᱧᱟᱢᱚᱜ ᱠᱟᱱᱟ ᱠᱤᱨᱤᱧ ᱛᱮ, ᱠᱟᱹᱯᱤ ᱧᱟᱢᱚᱜ ᱠᱟᱱᱟ, ᱛᱟᱨᱣᱟᱲᱤ ᱧᱟᱢᱚᱜ ᱠᱟᱱᱟ, ᱵᱷᱩᱣᱟᱹᱝ ᱧᱟᱢᱚᱜ ᱠᱟᱱᱟ, ᱥᱟᱲᱯᱟ ᱧᱟᱢᱚᱜ ᱠᱟᱱᱟ, ᱯᱟᱹᱧᱪᱤ ᱧᱟᱢᱚᱜ ᱠᱟᱱᱟ, ᱯᱟᱲᱦᱟᱴ ᱧᱟᱢᱚᱜ ᱠᱟᱱᱟ, ᱱᱚᱜᱼᱚ ᱱᱟ ᱠᱚ ᱫᱚ ᱟᱨ ᱡᱟᱦᱟᱸ ᱠᱚᱨᱮ ᱫᱚ ᱚᱱᱠᱟ ᱫᱚ ᱵᱟᱝ ᱧᱟᱢᱚᱜᱼᱟ᱾ ᱛᱟᱦᱞᱮ ᱵᱷᱮᱜᱟᱨ ᱵᱷᱮᱜᱟᱨ ᱫᱤᱥᱚᱢ ᱨᱮᱱ ᱥᱮ ᱯᱚᱱᱚᱛ ᱨᱮᱱ ᱦᱚᱲ ᱠᱚ ᱧᱟᱯᱟᱢ ᱠᱟᱱᱟ, ᱩᱱᱠᱩᱣᱟᱜ ᱦᱚᱨᱚᱜ ᱵᱟᱸᱫᱮ, ᱩᱱᱠᱩᱣᱟᱜ ᱮᱱᱮᱡ ᱥᱮᱨᱮᱧ, ᱩᱱᱠᱩᱣᱟᱜ ᱠᱟᱞᱪᱟᱨ, ᱟᱨ ᱟᱵᱚᱣᱟᱜ ᱡᱟᱦᱟᱸ ᱫᱚᱨᱠᱟᱨᱟ, ᱥᱟᱠᱣᱟ ᱠᱷᱚᱱ ᱮᱦᱚᱵ ᱠᱟᱛᱮ, ᱛᱤᱨᱭᱳ ᱵᱟᱱᱟᱢ ᱠᱷᱚᱱ ᱮᱦᱚᱵ ᱠᱟᱛᱮ, ᱡᱚᱛᱚᱣᱟᱜ ᱱᱚᱰᱮ ᱧᱟᱢᱚᱜ ᱠᱟᱱᱟ᱾ ᱯᱩᱛᱷᱤ ᱯᱚᱛᱚᱵ ᱠᱷᱚᱱ ᱮᱦᱚᱵ ᱠᱟᱛᱮ ᱟᱵᱚᱣᱟᱜ ᱥᱟᱱᱛᱟᱲᱟᱜ ᱡᱟᱦᱟᱸ ᱞᱮᱠᱟᱱᱟᱜ ᱢᱟᱱᱮ ᱯᱩᱛᱷᱤ ᱠᱚ ᱛᱮᱭᱟᱨ ᱟᱠᱟᱱᱟ, ᱚᱱᱟ ᱫᱚ ᱡᱟᱦᱟᱸ ᱨᱮ ᱵᱟᱢ ᱧᱟᱢᱟ, ᱯᱟᱴᱟᱵᱤᱸᱫᱟᱹ ᱯᱚᱨᱚᱵᱽ ᱨᱮᱫᱚᱢ ᱧᱟᱢᱟ᱾ ᱦᱳᱭ᱾ ᱱᱚᱜᱼᱚ ᱱᱟ ᱜᱮ ᱦᱩᱭᱩᱜ ᱠᱟᱱᱟ ᱠᱷᱮᱨᱣᱟᱞ ᱠᱚᱣᱟᱜ ᱜᱚᱨᱚᱵᱽ ᱫᱚ᱾ ᱟᱪᱪᱷᱟ, ᱟᱪᱪᱷᱟ, ᱟᱪᱪᱷᱟ᱾ ᱟᱹᱰᱤ ᱱᱟᱯᱟᱭ᱾ ᱟᱫᱚ ᱤᱧ ᱫᱚ ᱦᱟᱸᱜ ᱱᱚᱣᱟ ᱦᱚᱸ ᱠᱟᱹᱴᱤᱡ ᱞᱟᱹᱭ ᱥᱟᱱᱟᱧᱟ ᱡᱮ ᱡᱮᱦᱮᱛᱩ ᱟᱵᱚ ᱱᱚᱣᱟ ᱫᱚ ᱦᱟᱸᱜ ᱥᱟᱱᱛᱟᱲ ᱠᱚᱣᱟᱜ ᱯᱚᱨᱚᱵᱽ ᱠᱟᱱᱟ᱾ ᱟᱫᱚ ᱥᱟᱱᱛᱟᱲ ᱠᱚᱣᱟᱜ ᱯᱚᱨᱚᱵᱽ ᱠᱟᱱ ᱠᱷᱟᱱ ᱟᱵᱚᱣᱟᱜ ᱡᱟᱦᱟᱸ ᱥᱟᱱᱛᱟᱲᱟᱜ ᱦᱚᱨᱚᱜ ᱵᱟᱸᱫᱮ ᱥᱮ ᱥᱟᱡᱽ ᱥᱟᱯᱟᱵ, ᱱᱚᱣᱟ ᱠᱚ ᱟᱛᱮ ᱡᱟᱹᱱᱤᱡ ᱠᱷᱟᱱ ᱱᱚᱰᱮ ᱦᱮᱡ ᱥᱮᱴᱮᱨ ᱞᱮᱱᱠᱷᱟᱱ ᱡᱟᱹᱱᱤᱡ ᱱᱟᱯᱟᱭ ᱠᱚᱜᱼᱟ᱾ ᱚᱱᱟ ᱫᱚ ᱧᱮᱞ ᱛᱮᱜᱮ ᱵᱷᱮᱜᱟᱨ ᱵᱩᱡᱷᱟᱹᱣ ᱠᱚᱜᱼᱟ ᱡᱮ ᱱᱩᱭ ᱫᱚ ᱥᱟᱱᱛᱟᱲ ᱦᱚᱲ ᱠᱟᱱᱟᱭ ᱥᱮ ᱱᱚᱣᱟ ᱫᱚ ᱥᱟᱱᱛᱟᱲ ᱠᱚᱣᱟᱜ ᱯᱚᱨᱚᱵᱽ ᱠᱟᱱᱟ ᱢᱮᱱᱛᱮ᱾ ᱱᱚᱣᱟ ᱪᱮᱫ ᱞᱮᱠᱟ ᱠᱚ? ᱱᱚᱣᱟ ᱢᱟ ᱟᱹᱰᱤ ᱵᱷᱟᱹᱜᱤᱭᱟᱜ ᱮᱢ ᱞᱟᱹᱭ ᱠᱮᱫ ᱫᱚ᱾ ᱛᱟᱦᱞᱮ ᱱᱩᱱᱟᱹᱜ ᱵᱷᱟᱹᱜᱤ ᱠᱟᱛᱷᱟ ᱜᱳᱯᱚᱱ ᱫᱚᱦᱚ ᱞᱮᱠᱷᱟᱱ ᱛᱚ ᱟᱨ ᱵᱟᱝ ᱜᱟᱱᱚᱜᱼᱟ᱾ ᱛᱟᱦᱞᱮ ᱱᱚᱣᱟ ᱵᱷᱤᱰᱤᱭᱳ ᱛᱮᱜᱮ ᱢᱟ ᱫᱤᱥᱚᱢ ᱦᱚᱲ ᱴᱷᱮᱱ ᱱᱚᱜᱼᱚᱭ ᱢᱤᱥᱴᱟᱨ ᱰᱷᱮᱬᱮᱭᱟᱜ ᱩᱭᱦᱟᱹᱨ ᱟᱨ ᱤᱧᱟᱹᱜ ᱢᱚᱪᱟᱛᱮ ᱨᱚᱲ, ᱢᱟ ᱚᱠᱚᱭ ᱠᱚᱯᱮ ᱟᱸᱡᱚᱢ ᱫᱟ, ᱱᱤᱭᱟᱹ ᱫᱷᱟᱣ ᱯᱟᱴᱟᱵᱤᱸᱫᱟᱹ ᱯᱚᱨᱚᱵᱽ ᱫᱚ ᱚᱱᱟ ᱥᱩᱴ ᱠᱟᱛᱮ ᱫᱚ ᱟᱞᱚᱯᱮ ᱦᱤᱡᱩᱜ ᱛᱟᱵᱚᱱᱟ᱾ ᱦᱳᱭ, ᱦᱳᱭ᱾ ᱠᱚᱲᱟ ᱠᱚᱫᱚ ᱡᱷᱚᱛᱚ ᱯᱟᱹᱧᱪᱤ ᱛᱮ ᱫᱷᱩᱛᱤ ᱠᱟᱛᱮ ᱦᱤᱡᱩᱜ ᱛᱟᱵᱚᱱ ᱯᱮ᱾ ᱦᱳᱭ᱾ ᱟᱨ ᱠᱩᱲᱤ ᱦᱚᱯᱚᱱ ᱦᱚᱸ ᱡᱷᱚᱛᱚ ᱚᱱᱟ ᱡᱟᱦᱟᱸ ᱯᱟᱹᱧᱪᱤ ᱯᱟᱲᱦᱟᱴ ᱥᱮ ᱡᱟᱦᱟᱸ ᱱᱤᱛᱚᱜ ᱦᱟᱸᱜ ᱵᱚᱱ ᱩᱰᱩᱠ ᱠᱟᱫ ᱫᱚ, ᱚᱱᱟᱛᱮ ᱵᱟᱸᱫᱮ ᱠᱟᱛᱮ ᱦᱤᱡᱩᱜ ᱯᱮ, ᱫᱮᱠᱷᱤ ᱪᱮᱫ ᱞᱮᱠᱟ ᱵᱚᱱ ᱧᱮᱞᱚᱜᱼᱟ᱾ ᱦᱳᱭ, ᱦᱳᱭ᱾ ᱛᱟᱦᱚᱞᱮ ᱠᱷᱟᱱ ᱱᱚᱜᱼᱚᱭ ᱡᱮᱢᱚᱱ ᱞᱟᱹᱭᱫᱟ ᱯᱟᱴᱟᱵᱤᱸᱫᱟᱹ ᱯᱚᱨᱚᱵᱽ ᱠᱷᱮᱨᱣᱟᱞ ᱠᱚᱣᱟᱜ ᱜᱚᱨᱚᱵᱽ, ᱱᱚᱣᱟ ᱫᱚ ᱟᱨᱦᱚᱸ ᱠᱷᱚᱱ ᱟᱨᱦᱚᱸ ᱵᱩᱜᱤ ᱠᱚᱜᱼᱟ᱾ ᱟᱪᱪᱷᱟ, ᱟᱪᱪᱷᱟ, ᱟᱪᱪᱷᱟ᱾ ᱟᱫᱚ ᱥᱟᱹᱨᱤᱜᱮ ᱱᱚᱣᱟ ᱵᱚᱱ ᱵᱟᱰᱟᱭ ᱜᱮᱭᱟ ᱡᱮ ᱞᱩᱝᱜᱤ ᱫᱚ ᱛᱩᱲᱩᱠ ᱠᱚᱣᱟᱜ ᱦᱚᱨᱚᱜ ᱵᱟᱸᱫᱮ ᱠᱟᱱᱟ᱾ ᱦᱳᱭ᱾ ᱟᱨ ᱥᱩᱴ ᱫᱚ ᱥᱟᱦᱮᱵᱽ ᱠᱚᱣᱟᱜ ᱠᱟᱱᱟ᱾ ᱟᱫᱚ ᱦᱚᱭᱛᱳ ᱟᱵᱚ ᱡᱚᱠᱷᱚᱱ ᱵᱚᱱ ᱚᱞᱚᱜ ᱯᱟᱲᱦᱟᱜ ᱠᱟᱱᱟ, ᱥᱠᱩᱞ ᱫᱟᱵᱚᱱ, ᱠᱚᱞᱮᱡᱽ ᱫᱟᱵᱚᱱ, ᱠᱳᱨᱴ ᱠᱟᱹᱪᱷᱟᱹᱨᱤ ᱵᱚᱱ ᱪᱟᱞᱟᱜ ᱠᱟᱱᱟ, ᱩᱱ ᱫᱚ ᱚᱱᱟ ᱠᱚᱫᱚ ᱵᱚᱱ ᱦᱚᱨᱚᱜ ᱫᱟᱲᱮᱭᱟᱜᱼᱟ, ᱴᱷᱤᱠ ᱜᱮᱭᱟ᱾ ᱦᱳᱭ᱾ ᱠᱤᱱᱛᱩ ᱡᱮᱦᱮᱛᱩ ᱱᱚᱣᱟ ᱫᱚᱵᱚᱱ ᱞᱟᱹᱭᱫᱟ ᱟᱵᱚᱣᱟᱜ ᱯᱚᱨᱚᱵᱽ ᱠᱟᱱᱟ, ᱦᱮᱸ, ᱦᱮᱸ᱾ ᱛᱟᱦᱞᱮ ᱟᱵᱚᱣᱟᱜ ᱫᱚᱛᱞᱚᱝ ᱥᱮ ᱟᱵᱚᱣᱟᱜ ᱰᱨᱮᱥ ᱛᱮᱵᱚᱱ ᱦᱮᱡ ᱞᱮᱱᱠᱷᱟᱱ ᱟᱹᱰᱤ ᱠᱷᱚᱱ ᱟᱹᱰᱤ ᱜᱮ ᱵᱷᱟᱹᱜᱤ ᱠᱚᱜᱼᱟ ᱛᱚ᱾ ᱟᱹᱰᱤ ᱜᱮ ᱵᱷᱟᱹᱜᱤᱜᱼᱟ᱾ ᱟᱹᱰᱤ ᱵᱷᱟᱹᱜᱤᱢ ᱩᱭᱦᱟᱹᱨ ᱠᱟᱫᱟ᱾ ᱦᱳᱭ᱾ ᱟᱫᱚ ᱱᱚᱣᱟ ᱵᱷᱤᱰᱤᱭᱳ ᱛᱟᱞᱟᱛᱮ ᱢᱟ ᱚᱠᱚᱭ ᱠᱚᱯᱮ ᱟᱸᱡᱚᱢ ᱮᱫᱟ, ᱟᱯᱮ ᱦᱚᱸ ᱚᱱᱠᱟ ᱥᱟᱯᱲᱟᱜ ᱯᱮ ᱟᱨ ᱮᱴᱟᱜ ᱮᱴᱟᱜ ᱴᱷᱮᱱ ᱱᱚᱣᱟ ᱠᱚ ᱥᱮᱭᱟᱨ ᱯᱮ ᱟᱨ ᱜᱟᱛᱮ ᱠᱚ ᱞᱟᱹᱭ ᱟᱠᱚ ᱯᱮ, ᱡᱮᱢᱚᱱ ᱱᱤᱭᱟᱹ ᱫᱷᱟᱣ ᱠᱷᱚᱱ ᱫᱚ, ᱦᱳᱭ, ᱛᱟᱭᱚᱢ ᱫᱟᱨᱟᱢ ᱡᱟᱦᱟᱸ ᱛᱤᱥ ᱜᱮ ᱯᱟᱴᱟᱵᱤᱸᱫᱷᱟᱹ ᱧᱮᱧᱮᱞ ᱯᱮ ᱦᱤᱡᱩᱜᱼᱟ, ᱦᱚᱨᱛᱮ ᱵᱤᱨ ᱛᱮᱫᱚ ᱥᱩᱴ ᱦᱚᱨᱚᱜ ᱠᱟᱛᱮ ᱦᱤᱡᱩᱜ ᱯᱮ᱾ ᱯᱟᱴᱟᱵᱤᱸᱫᱷᱟᱹ ᱴᱟᱺᱰᱤ ᱡᱚᱠᱷᱚᱱ ᱯᱮ ᱵᱚᱞᱚᱱᱟ, ᱦᱳᱭ, ᱯᱟᱹᱧᱪᱤ ᱯᱟᱲᱦᱟᱴ ᱛᱮ ᱫᱷᱩᱛᱤ ᱠᱟᱛᱮ ᱵᱟᱸᱫᱮ ᱠᱟᱛᱮ ᱵᱚᱞᱚᱱ ᱛᱟᱵᱚᱱ ᱯᱮ᱾ ᱧᱮᱞᱟᱵᱚᱱ ᱪᱮᱫ ᱞᱮᱠᱟ ᱯᱟᱴᱟᱵᱤᱸᱫᱷᱟᱹ ᱨᱮ ᱪᱮᱦᱨᱟ ᱧᱮᱞᱚᱜ ᱛᱟᱵᱚᱱᱟ, ᱥᱮ ᱵᱟᱝ? ᱦᱮᱸ, ᱮᱠᱫᱚᱢ ᱱᱚᱣᱟ ᱫᱚ ᱟᱹᱰᱤ ᱥᱟᱹᱨᱤ ᱠᱟᱛᱷᱟ ᱜᱮ᱾ ᱟᱹᱰᱤ ᱱᱟᱯᱟᱭ ᱵᱩᱡᱷᱟᱹᱜᱼᱟ᱾ ᱟᱹᱰᱤ ᱱᱟᱯᱟᱭ ᱵᱩᱡᱷᱟᱹᱜᱼᱟ᱾ ᱢᱟ ᱮᱱᱠᱷᱟᱱ ᱥᱟᱱᱟᱢ ᱠᱚ ᱫᱚᱦᱲᱟ ᱛᱮ ᱡᱚᱦᱟᱨ᱾ ᱦᱮᱸ, ᱡᱚᱦᱟᱨ᱾ ᱦᱮᱸ, ᱡᱚᱦᱟᱨ ᱜᱮ᱾